ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱧᱮᱞ ᱧᱟᱢᱟ ᱥᱟᱱᱛᱷᱟᱞ ᱯᱟᱨᱜᱟᱱᱟ ᱞᱮᱱᱰ ᱞᱚ ᱨᱮ ᱚᱞ ᱟᱠᱟᱱ ᱥᱟᱱᱛᱷᱟᱞ ᱱᱮᱭᱟᱭ ᱵᱮᱵᱚᱥᱛᱟ ᱪᱟᱯᱴᱟᱨ ᱨᱮ ᱢᱩᱲᱦᱩᱫ ᱦᱚᱲ ᱛᱤᱱᱟᱹᱜ ᱢᱮᱱᱟᱜ ᱠᱚᱣᱟ ᱟᱨ ᱠᱟᱹᱢᱤ ᱠᱚ᱾ ᱛᱚ ᱫᱮᱞᱟ ᱵᱚᱱ ᱧᱮᱞ ᱞᱮᱜᱮ᱾ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ ᱥᱟᱱᱛᱟᱞ ᱱᱮᱭᱟᱭ ᱵᱮᱵᱚᱥᱛᱷᱟ, ᱯᱮᱡᱽ ᱱᱚᱢᱵᱚᱨ 4 ᱠᱟᱱᱟ᱾ ᱦᱤᱱᱫᱤ ᱛᱮ ᱚᱞ ᱟᱠᱟᱱᱟ, ᱠᱩᱸᱰᱟᱹᱞ ᱠᱩᱸᱰᱟᱹᱞ ᱛᱮ ᱥᱟᱱᱛᱷᱟᱞᱤ ᱛᱮᱧ ᱞᱟᱹᱭ ᱛᱟᱵᱚᱱᱟ᱾ ᱥᱟᱱᱛᱷᱟᱞ ᱠᱚᱣᱟᱜ ᱱᱮᱭᱟᱭ ᱵᱮᱵᱚᱥᱛᱷᱟ ᱫᱚ ᱟᱠᱚ ᱥᱩᱢᱩᱝ ᱜᱮ, ᱢᱮᱱᱠᱷᱟᱱ ᱱᱤᱛᱚᱜᱟᱜ ᱚᱠᱛᱚ ᱨᱮᱫᱚ ᱫᱤᱥᱚᱢ ᱨᱮᱭᱟᱜ ᱱᱮᱭᱟᱭ ᱵᱮᱵᱚᱥᱛᱷᱟ ᱦᱚᱸᱠᱚ ᱟᱯᱱᱟᱨ ᱮᱫᱟ᱾ ᱱᱩᱠᱩ ᱡᱚᱱᱡᱟᱛᱤ ᱫᱚ ᱵᱷᱟᱨᱚᱛ ᱫᱤᱥᱚᱢ ᱨᱮᱱ ᱛᱮᱥᱟᱨ ᱞᱟᱹᱴᱩ ᱡᱚᱱᱡᱟᱛᱤ ᱟᱨ ᱯᱩᱨᱵᱤ ᱵᱷᱟᱨᱚᱛ ᱨᱮᱱ ᱥᱟᱱᱟᱢ ᱠᱷᱚᱱ ᱞᱟᱹᱴᱩ ᱡᱚᱱᱡᱟᱛᱤ ᱠᱟᱱᱟ ᱠᱚ᱾ ᱱᱩᱠᱩ ᱡᱚᱱᱡᱟᱛᱤ ᱡᱷᱟᱲᱠᱷᱚᱸᱰ, ᱵᱟᱝᱜᱟᱞ, ᱩᱲᱤᱥᱥᱟ ᱟᱨ ᱟᱥᱟᱢ ᱨᱮᱠᱚ ᱛᱟᱦᱮᱱᱟ᱾ ᱱᱚᱰᱮ ᱵᱤᱦᱟᱨ ᱯᱚᱱᱚᱛ ᱵᱟᱝ ᱠᱚ ᱚᱞ ᱟᱠᱟᱫᱟ᱾ ᱠᱤᱪᱷᱩ ᱜᱟᱱ ᱡᱮᱞᱟ ᱨᱮ ᱥᱟᱱᱛᱟᱲ ᱢᱮᱱᱟᱜ ᱠᱚᱣᱟ᱾ ᱡᱷᱟᱲᱠᱷᱚᱸᱰ ᱨᱮ ᱫᱩᱢᱠᱟ, ᱥᱟᱦᱮᱵᱽᱜᱚᱸᱡᱽ, ᱜᱳᱰᱰᱟ, ᱫᱮᱣᱜᱷᱚᱨ, ᱦᱟᱡᱟᱨᱤᱵᱟᱜᱽ, ᱫᱷᱟᱱᱵᱟᱫᱽ ᱟᱨ ᱥᱤᱝᱵᱷᱩᱢ ᱡᱮᱞᱟ ᱨᱮ ᱢᱮᱱᱟᱜ ᱠᱚᱣᱟ ᱥᱮᱠᱚ ᱛᱟᱦᱮᱱᱟ᱾ ᱵᱚᱨᱛᱚᱢᱟᱱ ᱥᱚᱢᱚᱭ ᱨᱮ ᱟᱨ ᱟᱨ ᱡᱮᱞᱟ ᱨᱮᱦᱚᱸ ᱢᱮᱱᱟᱜ ᱠᱚᱣᱟ, ᱡᱟᱦᱟᱸ ᱫᱚ ᱦᱟᱹᱴᱤᱧ ᱟᱠᱟᱱᱟ᱾ ᱱᱚᱣᱟ ᱠᱚ ᱴᱷᱟᱶ ᱨᱮ ᱥᱟᱱᱛᱷᱟᱞ ᱠᱚᱣᱟᱜ ᱥᱮᱫᱟᱭ ᱟᱹᱨᱤ ᱵᱷᱮᱜᱟᱨ ᱵᱷᱮᱜᱟᱨ ᱵᱤᱫᱽᱣᱟᱱ ᱠᱚ ᱚᱠᱛᱚ ᱚᱠᱛᱚ ᱨᱮ ᱛᱩᱞᱟᱹ ᱡᱚᱠᱷᱟᱣ ᱠᱟᱫᱟ ᱠᱚ ᱟᱨ ᱠᱚ ᱧᱟᱢ ᱠᱟᱫᱟ᱾ ᱥᱟᱱᱛᱷᱟᱞ ᱟᱛᱳ ᱨᱮᱭᱟᱜ ᱱᱮᱭᱟᱭ ᱵᱮᱵᱚᱥᱛᱷᱟ ᱟᱛᱳ ᱫᱩᱲᱩᱵ ᱨᱮᱭᱟᱜ ᱜᱮ ᱢᱟᱹᱱ ᱦᱩᱭᱩᱜᱼᱟ᱾ ᱡᱟᱦᱟᱸᱭ ᱫᱚ ᱢᱩᱲᱦᱩᱫ ᱢᱟᱹᱡᱷᱤ ᱛᱟᱦᱮᱱᱟ, ᱩᱱᱤᱭᱟᱜ ᱢᱳᱣᱞᱤᱠ ᱠᱟᱹᱢᱤ ᱡᱚᱱᱚᱢ ᱢᱚᱨᱚᱱ ᱞᱮᱠᱟᱱᱟᱜ ᱥᱮᱫᱟᱭ ᱟᱹᱨᱤ ᱵᱮᱵᱚᱦᱟᱨᱟ, ᱵᱚᱪᱷᱚᱨ ᱨᱮᱱᱟᱜ ᱯᱚᱨᱚᱵᱽ ᱯᱩᱱᱟᱹᱭ ᱠᱚᱭ ᱥᱟᱢᱲᱟᱣᱟ ᱮᱢᱟᱱ ᱠᱚ᱾ ᱟᱛᱳ ᱫᱩᱲᱩᱵ ᱫᱚ ᱜᱩᱱᱢᱟᱱ ᱦᱚᱲ ᱠᱚᱛᱮ ᱜᱮ ᱦᱩᱭᱩᱜᱼᱟ᱾ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱜᱚᱰᱮᱛ, ᱱᱟᱭᱠᱮ, ᱠᱩᱰᱟᱹᱢ ᱱᱟᱭᱠᱮ᱾ ᱱᱩᱠᱩ ᱠᱷᱚᱱ ᱡᱩᱫᱟᱹᱛᱮ ᱟᱛᱩ ᱨᱮᱱ ᱥᱤᱪᱪᱷᱤᱛ ᱦᱚᱲ ᱦᱚᱸᱠᱚ ᱟᱛᱩ ᱫᱩᱲᱩᱵ ᱞᱟᱹᱜᱤᱫ ᱛᱮᱠᱚ ᱵᱟᱪᱷᱚᱱ ᱮᱭᱟ, ᱡᱟᱦᱟᱸᱭ ᱫᱚ ᱵᱷᱚᱫᱚ ᱵᱚᱱ ᱢᱮᱛᱟᱭ ᱠᱟᱱᱟ᱾ ᱟᱛᱩ ᱫᱩᱲᱩᱵ ᱨᱮᱱ ᱜᱩᱱᱢᱟᱱ ᱥᱩᱢᱩᱝ ᱯᱚᱨᱤᱵᱟᱨ ᱨᱮᱜᱮ ᱵᱚᱝᱥᱚ ᱯᱚᱨᱚᱢᱯᱚᱨᱟ ᱛᱟᱦᱮᱱᱟ᱾ ᱱᱚᱣᱟ ᱠᱚ ᱤᱫᱤ ᱠᱟᱛᱮ ᱱᱚᱰᱮ ᱫᱷᱟᱨᱟ ᱦᱚᱸᱠᱚ ᱚᱞ ᱟᱠᱟᱫᱟ, ᱧᱮᱞ ᱫᱟᱲᱮᱭᱟᱜ ᱠᱟᱱᱟ ᱵᱚᱱ ᱪᱮ ᱟᱛᱩ ᱢᱟᱹᱡᱷᱤ ᱯᱚᱨᱚᱢᱯᱚᱨᱟ ᱜᱮ ᱪᱟᱞᱟᱜᱼᱟ, ᱢᱟᱱᱮ ᱫᱚ ᱨᱟᱡᱟ ᱠᱟ ᱵᱮᱴᱟ ᱨᱟᱡᱟ ᱵᱚᱱᱮᱜᱟ, ᱠᱤᱥᱟᱱ ᱠᱟ ᱵᱮᱴᱟ ᱠᱤᱥᱟᱱ ᱦᱤ ᱨᱟᱦᱮᱜᱟ, ᱨᱟᱡᱟ ᱱᱟᱦᱤ ᱵᱚᱱ ᱥᱟᱠᱛᱟ᱾ ᱱᱤᱛ ᱠᱟᱛᱮ ᱥᱚᱢᱚᱭ ᱨᱮᱫᱚ ᱱᱚᱝᱠᱟ ᱫᱚ ᱵᱟᱝ ᱦᱩᱭᱩᱜ ᱞᱮᱠ ᱠᱟᱱᱟ, ᱠᱟᱨᱚᱱ ᱟᱛᱩ ᱴᱚᱞᱟ ᱨᱮ ᱥᱟᱸᱜᱮ ᱯᱟᱹᱴᱷᱩᱣᱟᱹ ᱵᱩᱫᱽᱫᱷᱤᱡᱤᱵᱤ ᱢᱮᱱᱟᱜ ᱠᱚᱣᱟ᱾ ᱱᱩᱠᱩ ᱦᱚᱸ ᱫᱟᱣ ᱮᱢ ᱫᱚᱨᱠᱟᱨ ᱥᱚᱢᱟᱡᱽ ᱩᱛᱱᱟᱹᱣ ᱞᱟᱹᱜᱤᱫ᱾ ᱠᱷᱮᱨ ᱪᱚᱞᱚ, ᱟᱯᱮ ᱪᱮᱫ ᱯᱮ ᱩᱭᱦᱟᱹᱨ ᱮᱫᱟ? ᱱᱚᱣᱟ ᱢᱟ ᱯᱚᱛᱚᱵ ᱠᱟᱱᱟ, ᱞᱟᱦᱟ ᱥᱮᱫ ᱵᱚᱱ ᱧᱮᱞ ᱞᱮᱜᱮ᱾ ᱟᱛᱩ ᱨᱮᱱ ᱜᱩᱱᱢᱟᱱ ᱦᱚᱲ ᱠᱚᱣᱟᱜ ᱠᱟᱹᱢᱤ᱾ ᱢᱟᱹᱡᱷᱤ, ᱱᱩᱭ ᱫᱚ ᱟᱛᱩ ᱨᱮᱱ ᱢᱩᱲᱦᱩᱫ ᱜᱩᱱᱢᱟᱱ ᱦᱚᱲᱮ ᱛᱟᱦᱮᱱᱟ᱾ ᱱᱩᱭ ᱫᱚ ᱟᱛᱩ ᱨᱮᱱ ᱯᱟᱦᱨᱟᱫᱟᱨ ᱦᱚᱸᱵᱚᱱ ᱢᱮᱱ ᱫᱟᱲᱮᱣᱟᱭᱟ, ᱢᱮᱱᱫᱚ ᱟᱛᱩ ᱨᱮᱱ ᱤᱧᱡᱤᱱ ᱠᱟᱱᱟᱭ᱾ ᱯᱟᱨᱟᱱᱤᱠ ᱫᱚ ᱢᱟᱹᱡᱷᱤ ᱨᱮᱱ ᱜᱚᱲᱚᱭ ᱛᱟᱦᱮᱱᱟ᱾ ᱡᱚᱜᱽ ᱢᱟᱹᱡᱷᱤ ᱫᱚ ᱡᱩᱣᱟᱹᱱ ᱦᱚᱲ ᱠᱚᱨᱮᱱ ᱯᱟᱦᱨᱟᱫᱟᱨ ᱠᱟᱱᱟᱭ᱾ ᱡᱚᱜᱽ ᱯᱟᱨᱟᱱᱤᱠ ᱫᱚ ᱡᱚᱜᱽ ᱢᱟᱹᱡᱷᱤ ᱵᱟᱭ ᱛᱟᱦᱮᱱ ᱞᱮᱨᱮᱭ ᱠᱟᱹᱢᱤᱭᱟ᱾ ᱜᱚᱰᱮᱛ ᱫᱚ ᱢᱟᱹᱡᱷᱤᱭᱟᱜ ᱠᱟᱛᱷᱟᱭ ᱯᱟᱞᱚᱱᱟ᱾ ᱟᱛᱳ ᱫᱩᱲᱩᱵ ᱨᱮ ᱟᱛᱳ ᱨᱮ ᱯᱨᱚᱡᱟ ᱠᱚᱭ ᱠᱷᱚᱵᱚᱨ ᱟᱠᱚᱣᱟ᱾ ᱢᱟᱹᱡᱷᱤ ᱢᱮᱛᱟᱭ ᱚᱱᱟ ᱜᱮᱭ ᱠᱟᱹᱢᱤ, ᱚᱱᱟ ᱜᱮ ᱠᱟᱹᱢᱤ ᱛᱟᱭ᱾ ᱱᱟᱭᱠᱮ ᱫᱚ ᱟᱛᱳ ᱨᱮᱱᱟᱜ ᱯᱚᱨᱚᱵᱽ ᱯᱩᱱᱟᱹᱭ ᱠᱚᱭ ᱛᱚᱨᱟᱣᱟ᱾ ᱠᱩᱰᱟᱹᱢ ᱱᱟᱭᱠᱮ ᱫᱚ ᱱᱟᱭᱠᱮ ᱨᱮᱱ ᱜᱚᱲᱚ ᱠᱟᱱᱟᱭ᱾ ᱛᱚ ᱜᱟᱛᱮ ᱠᱚ, ᱧᱮᱞ ᱠᱮᱫᱟ ᱵᱚᱱ ᱥᱟᱱᱛᱟᱞ ᱯᱟᱨᱜᱟᱱᱟ ᱞᱮᱱᱰ ᱞᱚ ᱨᱮ ᱥᱟᱱᱛᱟᱞ ᱱᱮᱭᱟᱭ ᱵᱮᱵᱚᱥᱛᱷᱟ ᱪᱮᱯᱴᱟᱨ ᱠᱚᱨᱮᱱᱟᱜ ᱠᱟᱛᱷᱟ ᱠᱚ᱾ ᱱᱤᱛᱚᱜ ᱟᱜ ᱥᱚᱢᱚᱭ ᱨᱮ ᱟᱛᱳ ᱢᱚᱬᱮ ᱢᱟᱹᱡᱷᱤ ᱪᱮᱫ ᱞᱮᱠᱟᱱ ᱦᱩᱭᱩᱜ ᱫᱚᱨᱠᱟᱨ, ᱫᱚᱥᱟᱨ ᱦᱤᱡᱩᱜ ᱠᱟᱱ ᱵᱷᱤᱰᱤᱭᱳ ᱨᱮᱵᱚᱱ ᱧᱮᱞ ᱧᱟᱢᱟ᱾ ᱥᱟᱱᱟᱢ ᱠᱚ ᱡᱚᱦᱟᱨ᱾